ᱨᱩᱯᱟ ᱢᱟᱹᱭᱡᱩ, ᱵᱟᱢ ᱧᱮᱧᱮᱞ ᱠᱟᱱᱟ ᱢᱟᱱᱟ? ᱢᱮᱫ ᱫᱚ ᱪᱮᱫ ᱯᱷᱚᱲᱚ ᱡᱚ ᱠᱟᱱ ᱛᱟᱢᱟ? ᱦᱮᱸ? ᱠᱩᱞᱤᱭᱮᱢ, ᱠᱩᱞᱤᱭᱮᱢ, ᱠᱩᱞᱤᱭᱮᱢ᱾ ᱮ ᱜᱚ, ᱮ᱾ ᱦᱮᱸ? ᱱᱟᱦᱟᱣ ᱠᱟᱹᱴᱤᱡ ᱫᱮᱠᱷᱟᱣ ᱢᱮᱥᱮ, ᱟᱢ ᱫᱚ ᱚᱠᱚᱭ ᱠᱟᱱᱟ? ᱥᱟᱹᱨᱤ ᱛᱮᱜᱮ ᱟᱢ ᱫᱚ ᱪᱮᱫ ᱮᱢ ᱦᱤᱲᱤᱧ ᱠᱤᱫᱤᱧᱟ? ᱟᱢ ᱫᱚ ᱤᱱᱟᱹ ᱞᱚᱜᱚᱱᱮᱢ ᱦᱤᱲᱤᱧ ᱠᱤᱫᱤᱧᱟ᱾ ᱱᱤᱛᱚᱜ ᱫᱚ ᱟᱢ ᱟᱨ ᱢᱤᱫᱴᱟᱝ ᱠᱩᱲᱤᱢ ᱧᱟᱢᱟᱱ ᱠᱷᱟᱱ ᱱᱤᱛᱚᱜ ᱫᱚ ᱦᱤᱲᱤᱧ ᱠᱤᱫᱤᱧᱟ᱾ ᱵᱟᱝ, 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 ᱠᱟᱛᱷᱟ ᱫᱚ ᱦᱩᱭᱩᱜ ᱠᱟᱱᱟ, ᱦᱤᱲᱤᱧ ᱫᱚ ᱵᱟᱹᱧ ᱦᱤᱲᱤᱧ ᱟᱠᱟᱫ ᱢᱮᱭᱟ᱾ ᱠᱟᱛᱷᱟ ᱫᱚ ᱦᱩᱭᱩᱜ ᱠᱟᱱᱟ, ᱟᱢ ᱫᱚ ᱫᱟᱹᱲᱦᱤᱭᱟᱹ ᱠᱚ ᱢᱮᱱᱮᱫ ᱛᱟᱢᱟ ᱥᱮ, ᱚᱱᱟᱛᱮ ᱤᱧ ᱢᱟᱱᱮ ᱦᱤᱲᱤᱧ ᱩᱛᱟᱹᱨ ᱠᱮᱫ ᱢᱮᱭᱟ᱾ ᱟᱨ ᱱᱩᱭ ᱫᱚ ᱟᱫᱚ ᱫᱟᱹᱲᱦᱤᱭᱟᱹ ᱠᱚ ᱵᱟᱹᱱᱩᱜ ᱛᱟᱭᱟ, ᱚᱱᱟᱛᱮ ᱤᱧ ᱟᱡᱤᱧ ᱟᱯᱱᱟᱨ ᱠᱮᱫᱮᱭᱟ᱾ ᱟᱫᱚ ᱟᱢ ᱫᱚ ᱟᱢ ᱛᱟᱦᱮᱱ ᱢᱮ ᱟᱨ ᱤᱧ ᱫᱚ ᱤᱧ ᱛᱟᱦᱮᱱᱟ, ᱪᱮᱫ ᱪᱤᱠᱟᱹᱭᱮᱱᱟ? ᱵᱩᱡᱷᱟᱹᱣ ᱠᱮᱫᱟ? ᱮ ᱠᱚᱥᱛᱩᱨᱤᱭᱟᱹ ᱢᱟᱹᱭᱡᱩ, ᱚᱠᱚᱭ ᱥᱟᱞᱟᱜ ᱪᱮᱫ ᱮᱢ ᱨᱚᱯᱚᱲ ᱠᱟᱱᱟ? ᱩᱱᱤ ᱫᱚ ᱤᱧ ᱦᱤᱨᱳ ᱠᱟᱱᱟᱭ, ᱵᱟᱢ ᱵᱟᱰᱟᱭᱟ? ᱮᱱᱟ, ᱟᱢᱤᱡ ᱦᱤᱨᱳ ᱢᱟᱲᱟᱝ ᱨᱮ ᱤᱧᱤᱡ ᱦᱤᱨᱳᱭ ᱛᱟᱦᱮᱸ ᱠᱟᱱᱟ᱾ ᱟᱢ ᱢᱟ ᱛᱟᱦᱮᱸ ᱠᱟᱹᱱᱟᱹᱧ, ᱚᱱᱟ ᱫᱚ ᱤᱧ ᱫᱚ ᱯᱟᱹᱛᱭᱟᱹᱜ ᱠᱟᱹᱱᱟᱹᱧ, ᱚᱱᱟ ᱠᱚᱫᱚ ᱡᱚᱛᱚᱣᱟᱜ ᱥᱟᱯᱷᱟ ᱠᱟᱛᱷᱟ ᱠᱟᱱᱟ᱾ ᱟᱫᱚ ᱱᱤᱛᱚᱜ ᱫᱚ ᱵᱟᱹᱱᱩᱜ ᱤᱧᱟ, ᱱᱤᱛᱚᱜ ᱫᱚ ᱩᱱᱤ ᱞᱤᱧ ᱟᱯᱱᱟᱨ ᱠᱟᱫᱮᱭᱟ᱾ ᱮ ᱜᱚ, ᱮᱭ! ᱛᱟᱨ ᱢᱟᱱᱮ ᱚᱱᱮ ᱡᱮ 3 ᱢᱟᱥ, 30 ᱫᱤᱱ, 30 ᱥᱮᱠᱮᱱᱰ, 30 ᱢᱤᱱᱤᱴ, ᱚᱱᱟ ᱠᱟᱛᱷᱟ ᱫᱚ ᱪᱮᱫ ᱮᱢ ᱦᱤᱲᱤᱧ ᱠᱮᱭᱟ? ᱱᱚᱣᱟ ᱠᱚᱫᱚ ᱦᱤᱲᱤᱧ ᱪᱟᱵᱟ ᱟᱠᱟᱫ᱾ ᱚᱱᱟ ᱠᱚᱫᱚ ᱦᱤᱲᱤᱧ ᱪᱟᱵᱟ ᱠᱟᱜ ᱢᱮ, ᱦᱤᱲᱤᱧ ᱪᱟᱵᱟ ᱠᱟᱜ, ᱦᱤᱲᱤᱧ ᱪᱟᱵᱟ ᱠᱟᱜ ᱢᱮ᱾ ᱱᱤᱛᱚᱜ ᱫᱚ ᱱᱩᱭ ᱫᱟᱨᱟ ᱧᱮᱞᱮ ᱢᱮ᱾ ᱦᱟᱹᱱᱤ, ᱱᱤᱛᱚᱜ ᱫᱚ ᱱᱩᱭ ᱜᱮ ᱡᱚᱛᱚ ᱨᱚᱠᱚᱢᱤᱡ ᱠᱟᱱᱟᱭ᱾ ᱟᱢ ᱫᱚ ᱡᱟᱦᱟᱸ ᱠᱮᱫ ᱜᱮ ᱵᱟᱹᱵᱩ, ᱢᱟᱱᱮ ᱪᱮᱫ, ᱡᱟᱦᱟᱸ ᱠᱮᱫ ᱜᱮᱢ ᱵᱤᱴᱤ, ᱟᱨ ᱚᱱᱟ ᱠᱚᱫᱚ ᱡᱟᱦᱟᱸᱭᱮᱱ ᱜᱮ ᱫᱚ᱾ ᱦᱮᱸ, ᱮᱭ, ᱫᱤᱯᱟᱞᱤ, ᱟᱨ ᱟᱫᱚ ᱱᱩᱭᱟᱜ ᱠᱟᱛᱷᱟ ᱠᱚᱫᱚ ᱟᱸᱡᱚᱢ ᱠᱟᱛᱮ ᱵᱟᱝ ᱜᱟᱱᱚᱜᱼᱟ᱾ ᱪᱚᱞ ᱞᱟᱝ ᱪᱟᱞᱟᱜᱼᱟ, ᱩᱴᱷᱟᱹᱜ ᱟᱞᱟᱝ, ᱪᱚ, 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 ᱪᱚ᱾ ᱟᱪᱪᱷᱟ, ᱴᱷᱤᱠ ᱜᱮᱭᱟ᱾ ᱡᱩᱫᱤ ᱱᱚᱣᱟ ᱜᱮ ᱠᱟᱛᱷᱟ ᱦᱩᱭᱱᱟ, ᱛᱚᱵᱮ ᱴᱷᱤᱠ ᱜᱮᱭᱟ᱾ ᱤᱧ ᱫᱟᱫᱟᱧ ᱯᱷᱳᱱᱟᱭ ᱠᱟᱱᱟ, ᱱᱤᱛ ᱜᱮ ᱟᱹᱵᱤᱱᱟᱜ ᱠᱟᱛᱷᱟᱭ ᱵᱩᱡᱷᱟᱹᱣᱟ᱾ ᱟᱢ ᱫᱟᱫᱟᱢ ᱯᱷᱳᱱᱟᱭ ᱨᱮᱦᱚᱸ ᱪᱮᱫ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱧᱮᱞᱤᱧ ᱢᱮ, ᱟᱹᱞᱤᱧ ᱪᱮᱫ ᱞᱤᱧ ᱪᱤᱠᱟᱹᱭᱮᱫᱼᱟ᱾ ᱴᱷᱤᱠ ᱜᱮᱭᱟ᱾ ᱫᱮ, ᱫᱤᱯᱟᱞᱤ, ᱫᱮᱞᱟ ᱞᱟᱝ᱾ ᱦᱮᱞᱳ, ᱦᱮᱞᱳ, ᱫᱟᱫᱟ, ᱚᱠᱟᱨᱮ ᱢᱮᱱᱟᱜ ᱢᱮᱭᱟ? ᱦᱤᱡᱩᱜ ᱢᱮ, ᱦᱤᱡᱩᱜ ᱢᱮ᱾ ᱱᱚᱰᱮ ᱢᱤᱫᱴᱟᱝ ᱦᱮᱨᱮᱞ ᱟᱨ ᱢᱟᱹᱭᱡᱩ ᱟᱹᱰᱤ ᱜᱟᱱ ᱠᱤᱱ ᱚᱥᱩᱵᱤᱫᱷᱟ ᱟᱠᱟᱫᱤᱧᱟ᱾ ᱢᱤᱫᱴᱟᱝ ᱠᱟᱛᱷᱟ ᱮᱢ ᱠᱟᱛᱮ, ᱠᱟᱛᱷᱟ ᱵᱟᱝ ᱫᱚᱦᱚ ᱠᱟᱛᱮ ᱱᱚᱰᱮ ᱚᱱᱟ ᱵᱟᱹᱫᱽ ᱥᱮᱫ ᱠᱤᱱ ᱫᱟᱹᱲ ᱟᱠᱟᱫᱼᱟ᱾ ᱟᱪᱪᱷᱟ, ᱴᱷᱤᱠ ᱜᱮᱭᱟ, 5 ᱢᱤᱱᱤᱴ ᱵᱷᱤᱛᱤᱨ ᱨᱮ ᱥᱮᱴᱮᱨᱚᱜ ᱢᱮ᱾ ᱟᱸᱡᱚᱢ ᱢᱮ, ᱟᱞᱚᱢ ᱪᱤᱱᱛᱟᱹ ᱵᱟᱲᱟᱭᱟ, ᱵᱩᱡᱷᱟᱹᱣ ᱠᱮᱜᱼᱟ? ᱦᱮᱸ᱾ ᱭᱟ, ᱩᱱᱤ ᱫᱚ ᱢᱤᱫᱴᱟᱝ ᱢᱟᱹᱭᱪᱟᱹ ᱠᱟᱱᱟᱭ᱾ ᱤᱧ ᱫᱚ ᱩᱱᱤ, ᱢᱟᱱᱮ, ᱠᱟᱹᱴᱤᱡ ᱤᱧ ᱱᱚᱝᱠᱟᱧ ᱨᱚᱲ ᱨᱚᱯᱚᱲ ᱵᱟᱲᱟᱭ ᱛᱟᱦᱮᱸᱫ᱾ ᱟᱫᱚ ᱟᱡ ᱫᱚ ᱱᱩᱭ ᱡᱩᱫᱤ ᱤᱧᱮ, ᱢᱟᱱᱮ, ᱤᱧ ᱴᱷᱮᱱᱮ ᱡᱟᱶᱟᱭᱚᱜᱼᱟ, ᱤᱧ ᱪᱮᱫ ᱤᱧ ᱪᱤᱠᱟᱹ ᱫᱟᱲᱮᱭᱟᱜᱼᱟ, ᱢᱟᱥᱮ ᱞᱟᱹᱭ ᱢᱮ? ᱦᱮᱸ? ᱟᱡ ᱱᱤᱛᱮ ᱢᱤᱛᱟᱹᱧ ᱠᱟᱱᱟ, ᱱᱩᱭ ᱤᱧ ᱴᱷᱮᱱᱮ ᱡᱟᱶᱟᱭᱚᱜᱼᱟ᱾ ᱢᱟ, ᱟᱢ ᱜᱮ ᱞᱟᱹᱭ ᱢᱮ, ᱢᱟ᱾ ᱦᱮᱸ? ᱚᱱᱟᱛᱮ ᱤᱧ ᱩᱱᱤ ᱫᱚ ᱮᱵᱷᱚᱭᱮᱰ ᱜᱤᱰᱤ ᱠᱟᱫᱮᱭᱟ᱾ ᱟᱪᱪᱷᱟ, ᱟᱢ ᱪᱮᱫ ᱮᱢ ᱞᱟᱹᱭᱮᱜᱼᱟ? ᱞᱟᱹᱭ ᱢᱮᱥᱮ, ᱤᱧ ᱴᱷᱮᱱ ᱡᱟᱶᱟᱭᱚᱜᱼᱟ ᱥᱮ ᱵᱟᱝ? ᱦᱚᱸ, ᱤᱧ ᱯᱩᱨᱟᱹ ᱠᱩᱥᱤ ᱜᱮ, ᱤᱧ ᱨᱟᱹᱥᱠᱟᱹ ᱜᱮ᱾ ᱥᱟᱹᱨᱤ? ᱛᱚᱵᱮ ᱫᱚ ᱩᱰᱤ ᱩᱰᱤ ᱴᱷᱤᱠ ᱜᱮᱭᱟ᱾ ᱟᱪᱪᱷᱟ, ᱟᱨᱚ ᱢᱤᱫᱴᱟᱝ ᱠᱟᱛᱷᱟᱧ ᱢᱮᱛᱟᱢᱟ᱾ ᱭᱟ, ᱯᱟᱞᱮ ᱟᱯᱮ ᱚᱲᱟᱜ ᱦᱚᱲ ᱵᱟᱠᱚ ᱠᱩᱥᱤᱜᱼᱟ? ᱪᱮᱫᱟᱜ ᱵᱟᱝᱟ, ᱠᱩᱥᱤᱜ ᱟᱠᱚ᱾ ᱡᱩᱫᱤ ᱵᱟᱠᱚ ᱠᱩᱥᱤᱜᱼᱟ, ᱟᱺᱜᱤᱨᱚᱜ ᱟᱞᱟᱝ᱾ ᱦᱮᱸ, ᱴᱷᱤᱠ, ᱴᱷᱤᱠ᱾ ᱫᱟᱫᱟ, ᱫᱟᱫᱟ, ᱦᱟᱹᱱᱠᱤᱱ ᱛᱟᱨᱟ, ᱦᱟᱹᱱᱠᱤᱱ ᱛᱟᱨᱟ᱾ ᱩᱱᱠᱤᱱ ᱜᱮ, ᱩᱱᱠᱤᱱ ᱜᱮ᱾ ᱱᱩᱠᱤᱱ? ᱦᱮᱸ, ᱦᱮᱸ, ᱫᱟᱫᱟ᱾ ᱱᱩᱠᱤᱱ? ᱟᱞᱚᱢ ᱟᱲᱟᱜ ᱠᱤᱱᱟ, ᱫᱟᱫᱟ᱾ ᱟᱞᱚᱢ ᱟᱲᱟᱜ ᱠᱤᱱᱟ᱾ ᱪᱟᱞᱟᱜ ᱠᱟᱹᱱᱟᱹᱧ᱾ ᱪᱮᱫ ᱞᱟᱝ ᱟᱲᱟᱜ ᱢᱮᱭᱟ? ᱦᱮᱸ? ᱦᱮᱸ, ᱵᱟᱝ ᱠᱩᱥᱤᱭᱟᱢ ᱠᱟᱱᱟ, ᱵᱟᱝ᱾ ᱦᱮᱨᱮᱞ ᱵᱟᱝ ᱡᱩᱛᱩᱜ ᱠᱟᱱᱟ᱾ ᱦᱮᱸ? ᱦᱮᱸ? ᱦᱮᱨᱮᱞ ᱵᱟᱝ ᱡᱩᱛᱩᱜ ᱠᱟᱱᱟ᱾ ᱦᱮᱸ ᱱᱟ? ᱦᱮᱸ? ᱱᱤᱛᱚᱜ ᱤᱧ ᱟᱲᱟᱜ ᱠᱮᱫ ᱢᱮᱭᱟ, ᱦᱟᱯᱮ᱾ ᱭᱟ, ᱦᱟᱯᱮ᱾ ᱜᱟᱛᱚᱱ ᱛᱟᱦᱮᱱᱤᱧ ᱢᱤᱥᱨᱟᱢ ᱛᱟᱢ᱾ ᱡᱟᱦᱟᱱᱟᱜ ᱜᱮ ᱛᱟᱦᱮᱱ ᱛᱟᱢ, ᱢᱤᱥᱨᱟᱧ ᱠᱟᱱ ᱛᱤᱧᱟᱹ᱾ ᱢᱟᱲᱟᱝ ᱩᱱᱟᱹᱜ ᱥᱮᱨᱢᱟ ᱯᱚᱨᱮ ᱵᱤᱱ ᱛᱟᱦᱮᱸ ᱟᱹᱜᱩ ᱟᱠᱟᱱ, ᱱᱤᱛᱚᱜ ᱫᱚ ᱮᱴᱟᱜ ᱠᱩᱲᱤ ᱥᱟᱞᱟᱜ ᱵᱟᱯᱞᱟ ᱠᱟᱱᱟ᱾ ᱦᱟᱯᱮ ᱱᱟ, ᱦᱟᱯᱮ᱾ ᱟᱢ ᱟᱸᱡᱚᱢ ᱞᱮᱢ᱾ ᱟᱢ ᱢᱟᱹᱭᱩ᱾ ᱵᱟᱝ, ᱵᱟᱝ, ᱤᱧ ᱫᱚ ᱟᱲᱟᱜ ᱠᱟᱹᱧ ᱢᱮ, ᱟᱲᱟᱜ ᱠᱟᱹᱧ ᱢᱮ ᱤᱧ ᱫᱚ᱾ ᱤᱧᱤᱡ ᱢᱤᱥᱨᱟᱢᱮᱢ ᱵᱟᱯᱞᱟ ᱥᱮ ᱵᱟᱝ? ᱵᱟᱯᱞᱟ ᱥᱟᱨ ᱥᱟᱹᱜᱩᱱ ᱮᱱ ᱛᱟᱢᱟ, ᱮᱴᱟᱜ ᱠᱩᱲᱤ ᱥᱟᱞᱟᱜ ᱯᱟᱹᱨᱤᱪ ᱮᱢ ᱵᱟᱯᱞᱟᱜ ᱠᱟᱱᱟ᱾ ᱦᱮᱨᱮᱞ ᱵᱟᱝ ᱡᱩᱛᱩᱜ ᱠᱟᱱᱟ, ᱵᱟᱝ? ᱡᱟᱦᱟᱸᱭ ᱥᱟᱞᱟᱜ ᱮᱢ ᱵᱟᱯᱞᱟ ᱠᱟᱱᱟ, ᱵᱟᱝ ᱜᱮ ᱥᱟᱹᱜᱟᱹᱭ ᱥᱟᱞᱟᱜ ᱛᱟᱦᱮᱸ ᱠᱟᱱᱟ᱾ ᱦᱮᱨᱮᱞ ᱵᱟᱝ ᱡᱩᱛᱩᱜ ᱠᱟᱱᱟ᱾ ᱛᱟᱦᱮᱸ ᱠᱟᱱ ᱜᱮᱭᱟ, ᱚᱱᱛᱮ ᱨᱮᱦᱚᱸ ᱤᱧ ᱫᱚ ᱟᱡ ᱥᱟᱞᱟᱜ ᱛᱟᱦᱮᱸ ᱠᱟᱱ ᱛᱤᱧ ᱜᱮᱭᱟ, ᱚᱱᱟ ᱠᱚᱫᱚ ᱠᱟᱛᱷᱟ ᱫᱚ ᱵᱟᱝ ᱠᱟᱱᱟ᱾ ᱛᱟᱦᱮᱸ ᱠᱟᱱ ᱜᱮᱭᱟ᱾ ᱮᱱᱠᱷᱟᱱ ᱵᱟᱹᱵᱩ, ᱱᱩᱭ ᱥᱟᱞᱟᱜ ᱫᱚ ᱪᱮᱫ ᱤᱧ ᱪᱤᱠᱟᱹ ᱫᱟᱲᱮᱭᱟᱜᱼᱟ? ᱪᱮᱫ ᱛᱮᱫ ᱦᱚᱸ ᱵᱟᱢ ᱪᱤᱠᱟᱹᱭᱟ, ᱢᱮᱱᱠᱷᱟᱱ ᱢᱤᱥᱨᱟᱧ ᱪᱮᱫ ᱠᱷᱟᱹᱛᱤᱨ ᱵᱟᱢ ᱵᱟᱯᱞᱟᱜᱼᱟ? ᱢᱤᱥᱨᱟᱧ ᱪᱮᱫ ᱠᱷᱟᱹᱛᱤᱨ ᱵᱟᱢ ᱵᱟᱯᱞᱟᱜᱼᱟ? ᱪᱮᱫ ᱢᱮᱱᱟᱜ ᱛᱟᱭᱟ ᱢᱟᱥᱮ? ᱪᱮᱫ ᱵᱟᱹᱱᱩᱜ ᱠᱷᱟᱹᱛᱤᱨ ᱢᱟᱲᱟᱝ ᱫᱚ ᱫᱩᱞᱟᱹᱲ ᱮᱢ ᱫᱚᱦᱚ ᱞᱮᱫᱼᱟ? ᱤᱱᱟᱹᱜ ᱠᱟᱛᱷᱟ ᱫᱚ ᱵᱟᱝᱟ᱾ ᱫᱤᱯᱟᱞᱤ, ᱟᱸᱡᱚᱢ ᱢᱮ, ᱢᱤᱫᱴᱟᱝ ᱠᱟᱛᱷᱟᱧ ᱞᱟᱹᱭᱟ᱾ ᱢᱟ ᱞᱚᱜᱚᱱ ᱞᱟᱹᱭ ᱢᱮ᱾ ᱮ ᱫᱤᱯᱟᱞᱤ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱟᱸᱡᱚᱢ ᱢᱮ, ᱱᱩᱭ ᱨᱚᱲ ᱜᱮ ᱡᱟᱦᱟᱸᱭ ᱜᱮ᱾ ᱵᱟᱯᱞᱟᱜ ᱟᱢ ᱥᱮ ᱵᱟᱝᱟ? ᱵᱟᱵᱟ, ᱵᱟᱯᱞᱟ ᱫᱚ ᱵᱟᱯᱞᱟᱜᱼᱟ ᱵᱟᱹᱵᱩ, ᱦᱟᱯᱮ, ᱦᱟᱯᱮ᱾ ᱵᱟᱯᱞᱟ ᱤᱧ ᱦᱟᱯᱮ᱾ ᱮ ᱫᱤᱯᱟᱞᱤ, ᱭᱟ, ᱢᱤᱫᱴᱟᱝ ᱠᱟᱛᱷᱟᱧ ᱞᱟᱹᱭᱟᱢ ᱠᱟᱱᱟ᱾ ᱚ ᱦᱚ, ᱟᱲᱟᱜ ᱤᱧ ᱢᱮ᱾ ᱦᱚᱸ, ᱢᱟ ᱞᱟᱹᱭ ᱢᱮ ᱞᱚᱜᱚᱱ᱾ ᱮ ᱫᱤᱯᱟᱞᱤ᱾ ᱮ ᱵᱤᱴᱤ, ᱵᱮᱨᱮᱫ ᱢᱮ ᱵᱤᱴᱤ, ᱵᱮᱨᱮᱫ ᱢᱮ ᱵᱤᱴᱤ, ᱵᱮᱨᱮᱫ ᱢᱮ᱾ ᱵᱮᱨᱮᱫ ᱢᱮ᱾ ᱠᱟᱱ ᱜᱮᱭᱟᱭ᱾ ᱟᱞᱟᱝ ᱫᱚ ᱱᱤᱛᱚᱜ ᱞᱟᱝ ᱫᱟᱹᱲ ᱯᱚᱪᱚᱡᱚᱜᱼᱟ᱾ ᱵᱮᱨᱮᱫ ᱢᱮ᱾ ᱫᱮᱞᱟ, ᱫᱮᱞᱟ, ᱫᱮᱞᱟ᱾ ᱫᱟᱫᱟ, ᱫᱟᱫᱟ, ᱫᱟᱫᱟ᱾ ᱟᱞᱚᱢ ᱟᱲᱟᱜ ᱠᱤᱱᱟ᱾